ᱯᱩᱨᱩᱞᱤᱭᱟᱹ ᱡᱮᱞᱟ ᱯᱟᱨᱜᱟᱱᱟ ᱞᱮᱠᱟᱛᱮ ᱡᱟᱦᱟᱸ ᱵᱟᱰᱟᱭ ᱢᱮᱱᱟᱜ ᱛᱤᱧᱟᱹ, ᱚᱱᱟ ᱫᱚ ᱯᱮᱭᱟ ᱥᱟᱛᱟᱢ ᱛᱮ ᱜᱟᱞᱢᱟᱨᱟᱣ ᱦᱚᱦᱚ ᱦᱩᱭ ᱞᱮᱱᱟ᱾ ᱯᱳᱭᱞᱳ ᱥᱟᱛᱟᱢ ᱫᱚ ᱦᱩᱭᱩᱜ ᱠᱟᱱᱟ, ᱢᱚᱱᱮ ᱦᱚᱭ 21 ᱠᱟᱱᱟ, 21 ᱠᱟᱱᱟ ᱥᱚᱢᱵᱷᱚᱵᱚᱛᱚ, 2021 ᱥᱮ 20 ᱠᱟᱱᱟ, ᱴᱷᱤᱠ ᱵᱟᱹᱧ ᱫᱤᱥᱟᱹᱭᱮᱫᱟ᱾ ᱱᱚᱰᱮ ᱢᱤᱫᱴᱟᱝ ᱛᱤᱨᱞᱟᱹ, ᱢᱚᱴᱟᱢᱩᱴᱤ 60 ᱛᱤᱭᱳᱜ ᱛᱤᱭᱳᱜ, ᱦᱚᱸᱜᱼᱚ ᱱᱚᱝᱠᱟᱱ ᱛᱤᱨᱞᱟᱹ ᱪᱮᱛᱟᱱ ᱵᱟᱹᱲᱤᱡ ᱵᱮᱣᱦᱟᱨ ᱦᱩᱭ ᱠᱟᱱᱟ᱾ ᱟᱫᱚ ᱵᱟᱹᱲᱤᱡ ᱵᱮᱣᱦᱟᱨ ᱫᱚ ᱜᱚᱲᱚᱢᱮᱭᱟ ᱟᱹᱠᱤᱱ ᱥᱮ ᱪᱮᱫ ᱥᱟᱹᱜᱟᱹᱭ ᱨᱮᱱ ᱱᱚᱝᱠᱟ᱾ ᱟᱫᱚ ᱦᱚᱸᱜᱼᱚ ᱱᱚᱰᱮ ᱨᱚᱝ ᱪᱚᱸᱜᱟᱣ ᱦᱩᱭ ᱠᱟᱱᱟ ᱡᱟᱹᱱᱤᱡ ᱠᱷᱟᱱ, ᱩᱱᱤ ᱫᱚ ᱟᱹᱛᱷᱟᱹᱱ ᱥᱟᱸᱜᱮ ᱦᱚᱲᱛᱮ᱾ ᱟᱫᱚ ᱚᱱᱟ ᱫᱚ ᱢᱮᱰᱤᱠᱮᱞᱮ ᱢᱮᱱᱟ, ᱢᱤᱫ ᱦᱚᱲ ᱥᱮ ᱥᱟᱸᱜᱮ ᱦᱚᱲ, ᱢᱮᱰᱤᱠᱮᱞ ᱵᱷᱤᱛᱛᱤ ᱛᱮ ᱚᱱᱟ ᱦᱩᱭᱩᱜᱼᱟ᱾ ᱚᱱᱟ ᱛᱚ ᱢᱚᱱ ᱜᱚᱲᱟ ᱫᱚ ᱵᱟᱵᱚᱱ ᱢᱮᱱ ᱫᱟᱲᱮᱭᱟᱜᱼᱟ᱾ ᱟᱫᱚ ᱦᱚᱸᱜᱼᱚ ᱱᱚᱣᱟ ᱞᱮᱠᱟᱛᱮ ᱡᱟᱦᱟᱸᱭ ᱟᱥᱟᱢᱤ, ᱩᱱᱤ 2-3 ᱫᱤᱱ ᱯᱚᱨᱮ ᱠᱚ ᱟᱲᱟᱜ ᱠᱟᱫᱮᱭᱟ᱾ ᱱᱚᱣᱟᱛᱮ ᱢᱚᱱᱮ ᱦᱩᱭᱩᱜᱼᱟ ᱱᱚᱰᱮ ᱫᱚ ᱥᱟᱸᱜᱮ ᱦᱚᱲ ᱫᱚ ᱚᱯᱚᱨᱟᱫᱷᱤ ᱵᱟᱝ ᱠᱟᱱᱟ ᱠᱚ᱾ ᱟᱫᱚ ᱱᱚᱣᱟ ᱫᱚ ᱵᱤᱪᱟᱨᱟᱫᱷᱤᱱ ᱵᱤᱥᱚᱭ, ᱢᱩᱪᱟᱹᱫ ᱨᱮ ᱪᱮᱫ ᱦᱩᱭᱩᱜᱼᱟ ᱚᱱᱟ ᱫᱚ ᱵᱟᱵᱚᱱ ᱢᱮᱱ ᱫᱟᱲᱮᱭᱟᱜᱼᱟ᱾ ᱫᱤᱛᱤᱭᱚ ᱠᱟᱛᱷᱟ ᱦᱩᱭᱩᱜ ᱠᱟᱱᱟ, ᱢᱤᱫ ᱟᱹᱛᱩ ᱢᱤᱫ ᱢᱟᱹᱡᱷᱤ, ᱚᱱᱟ ᱜᱟᱞᱢᱟᱨᱟᱣ ᱨᱮᱭᱟᱜ ᱥᱮ ᱥᱟᱛᱟᱢ ᱥᱮ ᱟᱞᱳᱪᱪᱚ ᱵᱤᱥᱚᱭ ᱛᱟᱦᱮᱸ ᱠᱟᱱᱟ ᱯᱮᱭᱟ ᱵᱤᱥᱚᱭ ᱪᱮᱛᱟᱱ᱾ 8 ᱛᱟᱹᱨᱤᱠᱷ ᱨᱮᱭᱟᱜ ᱩᱱᱤ ᱛᱤᱨᱞᱟᱹ ᱪᱮᱛᱟᱱ ᱵᱟᱹᱲᱤᱡ ᱵᱮᱣᱦᱟᱨ, ᱚᱱᱟ ᱤᱫᱤ ᱠᱟᱛᱮ ᱨᱮᱱ ᱫᱳᱥᱤ ᱥᱟᱵ᱾ ᱫᱚᱥᱟᱨ ᱜᱟᱞᱢᱟᱨᱟᱣ ᱥᱟᱛᱟᱢ ᱫᱚ ᱛᱟᱦᱮᱸ ᱠᱟᱱᱟ ᱢᱤᱫ ᱟᱹᱛᱩ ᱢᱤᱫ ᱢᱟᱹᱡᱷᱤ ᱢᱤᱫ ᱡᱟᱦᱮᱨ᱾ ᱯᱟᱦᱟᱲᱯᱩᱨ ᱟᱹᱛᱩ ᱨᱮ ᱡᱟᱦᱟᱸ ᱵᱟᱨ ᱢᱟᱹᱡᱷᱤ ᱠᱤᱱ ᱦᱟᱹᱴᱤᱧ ᱟᱠᱟᱱ, ᱢᱤᱫ ᱫᱷᱟᱨᱮ ᱫᱚ 14 ᱠᱷᱚᱱ 15, ᱩᱱᱠᱩ ᱫᱚ ᱢᱟᱨᱟᱝ ᱢᱟᱹᱡᱷᱤ ᱠᱟᱛᱷᱟᱡ ᱠᱚ ᱢᱮᱛᱟ ᱠᱚ ᱠᱟᱱᱟ, ᱢᱩᱞ ᱢᱟᱹᱡᱷᱤ᱾ ᱟᱨ 142, ᱱᱩᱠᱩ ᱫᱚ ᱦᱩᱰᱤᱧ ᱢᱟᱹᱡᱷᱤ᱾ ᱱᱩᱠᱩ ᱫᱚ ᱤᱧ ᱦᱚᱯᱚᱱ ᱜᱚ ᱱᱤᱡᱮ ᱯᱨᱟᱭ 75 ᱠᱷᱚᱱ 80 ᱵᱚᱪᱷᱚᱨ ᱵᱚᱭᱚᱥ ᱨᱮᱱ, ᱩᱱᱤ ᱤᱧᱤᱧ ᱠᱩᱞᱤ ᱞᱮᱫᱮᱭᱟ, ᱟᱨᱚ ᱵᱤᱵᱷᱤᱱᱱᱚ ᱯᱮᱲᱟ ᱯᱩᱨᱵᱷᱟᱹ ᱥᱩᱛᱨᱚ ᱛᱮ ᱡᱟᱦᱟᱸ ᱛᱤᱱᱟᱹᱜ ᱠᱷᱚᱡᱽ ᱛᱚᱞᱟᱥ ᱨᱮᱭᱟᱜ, ᱩᱱᱟᱹᱜ ᱜᱟᱱ ᱜᱤᱧ ᱠᱷᱚᱡᱽ ᱛᱚᱞᱟᱥ ᱟᱠᱟᱫᱟ᱾ ᱤᱧ ᱦᱚᱯᱚᱱ ᱜᱚᱭ ᱢᱮᱱᱫᱟ, "ᱛᱟᱦᱚᱞᱮ ᱪᱮᱫ ᱞᱮᱠᱟ ᱛᱮᱯᱮ ᱵᱤᱵᱟᱹᱫ ᱮᱱᱟ ᱵᱟᱨ ᱢᱟᱹᱡᱷᱤ?" ᱟᱫᱚᱭ ᱢᱮᱱᱫᱟ, ᱞᱟᱞᱩ ᱥᱚᱨᱮᱱ ᱧᱩᱛᱩᱢᱟᱱ ᱢᱤᱫᱴᱤᱡ ᱢᱟᱹᱡᱷᱤᱭ ᱛᱟᱦᱮᱸ ᱠᱟᱱᱟ᱾ ᱩᱱᱤ ᱜᱚᱱᱯᱩᱨᱟᱹ ᱢᱟᱹᱡᱷᱤᱭᱟᱜ, ᱥᱩᱲᱤᱭᱟᱜ ᱚᱱᱟ ᱵᱟᱸᱫᱷ ᱠᱤᱨᱤᱧ ᱞᱟᱹᱜᱤᱫ ᱯᱚᱭᱥᱟ ᱠᱚ ᱟᱹᱫᱟᱹᱭ ᱞᱟᱜᱼᱟ ᱚᱲᱟᱜ ᱚᱲᱟᱜ᱾ ᱟᱫᱚ ᱠᱚᱭᱮᱠ ᱵᱚᱪᱷᱚᱨ ᱯᱚᱨᱮ ᱯᱚᱭᱥᱟ ᱟᱹᱫᱟᱹᱭ ᱠᱟᱛᱮᱫ ᱢᱟᱹᱡᱷᱤ ᱠᱚ ᱞᱟᱞᱩ ᱥᱚᱨᱮᱱ ᱛᱟᱠᱚ ᱩᱱᱠᱩ ᱠᱚ ᱮᱠᱚᱠ ᱠᱮᱫᱟ᱾ ᱟᱫᱚᱭ ᱢᱮᱱᱫᱟ, "ᱮᱭᱟ, ᱟᱞᱮᱭᱟᱜ ᱧᱩᱛᱩᱢ ᱨᱮ ᱨᱟᱠᱟᱵ ᱮᱱᱟ᱾" ᱟᱫᱚ 16 ᱟᱱᱟ ᱦᱚᱲ ᱫᱚᱠᱚ ᱨᱟᱸᱜᱟᱣ ᱮᱱᱟ᱾ ᱛᱟᱦᱚᱞᱮ ᱱᱩᱱᱟᱹᱜ ᱦᱚᱲᱛᱮ ᱯᱚᱭᱥᱟ ᱵᱚᱱ ᱮᱢ ᱠᱮᱫᱟ ᱟᱨ ᱟᱯᱮᱭᱟᱜ ᱨᱮᱯᱮ ᱨᱟᱠᱟᱵᱟ, ᱛᱟᱦᱚᱞᱮ ᱠᱷᱟᱱ ᱫᱚᱠᱷᱚᱞ ᱫᱚ 16 ᱟᱱᱟ ᱦᱚᱲ ᱵᱟᱠᱚ ᱟᱲᱟᱜ ᱞᱟᱜᱼᱟ᱾ ᱫᱚᱠᱷᱚᱞᱤᱠᱟᱨ ᱦᱚᱸ ᱢᱤᱫᱴᱤᱡ ᱠᱚᱞᱚᱢ ᱠᱟᱱᱟ ᱟᱨ ᱫᱚᱞᱤᱞ ᱦᱚᱸ ᱢᱤᱫᱴᱤᱡ ᱠᱚᱞᱚᱢ ᱠᱟᱱᱟ᱾ ᱛᱟᱦᱚᱞᱮ ᱱᱚᱣᱟ ᱫᱚ ᱡᱚᱢᱤ ᱥᱚᱝᱠᱨᱟᱱᱛᱚ ᱞᱤᱴᱤᱜᱮᱥᱚᱱ᱾ ᱛᱟᱦᱚᱞᱮ ᱠᱷᱟᱱ ᱱᱩᱠᱩ ᱦᱚᱲ ᱴᱩᱯᱤ ᱠᱚ ᱦᱚᱨᱚᱜ ᱟᱫ ᱠᱚᱣᱟ 142ᱴᱤ ᱯᱚᱨᱤᱵᱟᱨ, ᱚᱱᱟ ᱵᱟᱸᱫᱷ ᱵᱟᱠᱚ ᱟᱲᱟᱜ ᱮᱫᱟ᱾ ᱦᱚᱸᱜᱼᱚ ᱱᱚᱣᱟ ᱦᱚᱛᱮᱡ ᱛᱮ ᱵᱟᱨ ᱢᱟᱹᱡᱷᱤ, ᱟᱫᱚ ᱢᱤᱫ ᱟᱹᱛᱩ ᱢᱤᱫ ᱢᱟᱹᱡᱷᱤ, ᱦᱚᱸᱜᱼᱚᱭ ᱡᱮ ᱠᱚ ᱵᱟᱨ ᱢᱟᱹᱡᱷᱤᱭᱮᱱᱟ ᱡᱚᱢᱤ ᱥᱚᱝᱠᱨᱟᱱᱛᱚ ᱥᱮ ᱵᱟᱸᱫᱷ ᱤᱫᱤ ᱠᱟᱛᱮᱫ, ᱱᱚᱣᱟ ᱫᱚ ᱥᱟᱶᱛᱟ ᱥᱚᱢᱟᱡᱽ ᱨᱮᱱ ᱦᱚᱲ ᱫᱚ ᱪᱮᱫ ᱮᱢ ᱜᱟᱞᱢᱟᱨᱟᱣᱟ? ᱚᱱᱟ ᱫᱚ ᱵᱷᱩᱢᱤ ᱫᱚᱯᱛᱚᱨ ᱨᱮᱭᱟᱜ ᱵᱮᱯᱟᱨ ᱠᱟᱱᱟ᱾ ᱟᱨ ᱵᱟᱝᱠᱷᱟᱱ ᱡᱩᱫᱤ ᱥᱟᱶᱛᱟ ᱥᱚᱢᱟᱡᱽ ᱦᱩᱭᱩᱜᱼᱟ, ᱛᱟᱦᱚᱞᱮ ᱩᱱᱠᱩ ᱴᱩᱯᱤ ᱦᱚᱨᱚᱜ ᱟᱫ ᱠᱚᱣᱟ᱾ 16.5 ᱟᱱᱟ 142ᱴᱤ ᱯᱚᱨᱤᱵᱟᱨ ᱫᱷᱳᱠᱟ ᱠᱮᱫ ᱠᱚᱣᱟ ᱠᱚ, ᱱᱚᱣᱟ ᱜᱮᱛᱚ ᱩᱱᱠᱩᱣᱟᱜ ᱚᱯᱚᱨᱟᱫᱷ ᱛᱟᱠᱚ᱾ ᱟᱫᱚ ᱪᱮᱫ ᱠᱚ ᱜᱟᱞᱢᱟᱨᱟᱣ ᱠᱟᱫᱟ, ᱱᱮ ᱦᱚᱲᱟᱜ ᱫᱚ ᱵᱟᱰᱟᱭ ᱵᱟᱹᱱᱩᱜᱼᱟ᱾ ᱟᱨ ᱛᱮᱥᱟᱨ ᱥᱟᱛᱟᱢ ᱫᱚ ᱛᱟᱦᱮᱸ ᱠᱟᱱᱟ ᱜᱟᱹᱠᱷᱩᱲ ᱢᱟᱹᱡᱷᱤ᱾ ᱟᱫᱚ ᱜᱟᱹᱠᱷᱩᱲ ᱢᱟᱹᱡᱷᱤ ᱫᱚ ᱫᱤᱥᱩᱣᱟᱹ ᱵᱟᱵᱟ ᱛᱟᱠᱚ ᱥᱮ ᱢᱚᱦᱚᱞ ᱨᱮᱱ ᱵᱟᱵᱟ ᱛᱟᱠᱚ ᱫᱚ ᱢᱟᱹᱡᱷᱤ ᱫᱚ ᱵᱟᱞᱮ ᱵᱟᱪᱷᱟᱣ ᱫᱟᱲᱮᱭᱟᱯᱮᱭᱟ᱾ ᱡᱟᱦᱟᱸ ᱟᱛᱳ ᱨᱮᱱ ᱱᱟᱹᱱᱤ ᱥᱟᱹᱱᱤ ᱥᱮ ᱩᱱᱤ ᱨᱮᱱ ᱯᱷᱟᱹᱠᱲᱟᱹ ᱫᱟᱯᱟᱞ ᱦᱚᱯᱚᱱ, ᱩᱱᱠᱩ ᱠᱚ ᱜᱚᱴᱟ ᱵᱩᱴᱟᱹᱭᱮᱭᱟ, ᱟᱞᱮ ᱨᱮᱱ ᱫᱚ ᱚᱠᱚᱭ ᱢᱟᱹᱡᱷᱤ ᱦᱩᱭᱩᱜᱼᱟ᱾ ᱚᱱᱟ ᱫᱚ ᱢᱚᱦᱚᱞ ᱨᱮᱱ ᱵᱟᱵᱟ ᱛᱟᱠᱚ ᱫᱚ ᱚᱠᱚᱭᱮ ᱢᱟᱹᱡᱷᱤᱜᱼᱟ, ᱵᱟᱭ ᱢᱟᱹᱡᱷᱤᱜᱼᱟ, ᱱᱚᱣᱟ ᱫᱚ ᱟᱞᱮ ᱫᱚ ᱵᱟᱞᱮ ᱢᱮᱱ ᱫᱟᱲᱮᱭᱟᱜᱼᱟ᱾ ᱚᱱᱟ ᱞᱮᱠᱟᱛᱮ ᱡᱟᱦᱟᱸ ᱵᱟᱲ ᱨᱮᱭᱟᱜ ᱡᱟᱹᱨᱤ ᱥᱟᱠᱟᱢ ᱠᱷᱚᱡᱽ ᱛᱚᱞᱟᱥ ᱦᱟᱛᱟᱣ ᱦᱩᱭ ᱠᱟᱱᱟ, ᱡᱮᱢᱚᱱ ᱢᱟᱱ 2 ᱢᱩᱞᱩᱠ, ᱛᱟᱦᱚᱞᱮ 1, 2 ᱡᱩᱫᱤ ᱢᱩᱞᱩᱠ ᱦᱩᱭᱩᱜᱼᱟ, ᱩᱱ ᱥᱚᱢᱚᱭ 1 ᱱᱚᱢᱵᱚᱨ ᱢᱩᱞᱩᱠ ᱨᱮᱱ ᱨᱚᱧᱡᱤᱛ ᱴᱩᱰᱩᱭ ᱛᱟᱦᱮᱸ ᱠᱟᱱᱟ ᱯᱟᱨᱜᱟᱱᱟ, ᱟᱨ 2 ᱱᱚᱢᱵᱚᱨ ᱥᱮ 2 ᱞᱮᱠᱷᱟ ᱨᱮᱱ ᱫᱚᱭ ᱛᱟᱦᱮᱸ ᱠᱟᱱᱟ ᱱᱤᱛᱚᱜ ᱡᱟᱦᱟᱸᱭ ᱱᱟᱨᱟᱱ ᱢᱟᱱᱰᱤ ᱢᱮᱱᱟᱭ, ᱚᱱᱟ ᱞᱟᱦᱟ ᱫᱚᱭ ᱛᱟᱦᱮᱸ ᱠᱟᱱᱟ ᱱᱚᱵᱤᱱ ᱦᱮᱢᱵᱨᱚᱢ᱾ ᱱᱚᱵᱤᱱ ᱦᱮᱢᱵᱨᱚᱢ ᱢᱟ ᱚᱸᱰᱮ ᱫᱚ ᱥᱮᱱ ᱜᱮ ᱵᱟᱭ ᱥᱮᱱ ᱞᱮᱱ, ᱵᱟᱨᱭᱟ ᱢᱩᱞᱩᱠ ᱩᱞᱞᱮᱠᱷ ᱮᱱᱟ᱾ ᱵᱟᱨᱦᱟ ᱵᱟᱨᱭᱟ, ᱪᱷᱚᱭᱟᱱᱤ, 12 ᱠᱷᱟᱱᱤ, 18 ᱠᱷᱟᱱᱤ, ᱚᱱᱠᱟ ᱠᱚ ᱢᱮᱱᱫᱟ᱾ ᱪᱤᱛᱛᱚ ᱴᱩᱰᱩ ᱦᱚᱸ ᱚᱸᱰᱮ ᱥᱮᱴᱮᱨ ᱵᱟᱭ ᱛᱟᱦᱮᱸ ᱠᱟᱱᱟ᱾ ᱟᱱᱚᱱᱫᱚ ᱥᱚᱨᱮᱱᱮ ᱥᱮᱴᱮᱨ ᱮ ᱛᱟᱦᱮᱸ ᱠᱟᱱᱟ ᱵᱟᱨᱦᱟ, ᱵᱚᱨᱟ ᱵᱟᱡᱟᱨ ᱢᱩᱞᱩᱠ᱾ ᱩᱱᱤᱭᱟᱜ ᱫᱚ ᱠᱳᱱᱳ ᱵᱤᱪᱟᱹᱨ ᱨᱮᱭᱟᱜ ᱢᱚᱛᱟᱢᱚᱛ ᱵᱟᱠᱚ ᱦᱟᱛᱟᱣ ᱟᱠᱟᱫ ᱛᱟᱭᱟ᱾ ᱡᱟᱦᱟᱸ ᱛᱤᱱᱟᱹᱜ ᱤᱧ ᱟᱸᱡᱚᱢ ᱟᱠᱟᱫᱟ, ᱱᱚᱰᱮ ᱥᱚᱨᱵᱮᱥᱣᱚᱨ ᱦᱮᱢᱵᱨᱚᱢ, ᱦᱩᱰᱤᱧ ᱛᱩᱭ ᱥᱮ ᱢᱟᱨᱟᱝ ᱛᱩᱱ ᱨᱮᱱ ᱥᱮ ᱪᱷᱚᱭᱟᱱᱤ ᱨᱮᱱ ᱯᱟᱨᱜᱟᱱᱟ, ᱱᱩᱠᱩ ᱦᱚᱸ ᱵᱟᱠᱚ ᱛᱟᱦᱮᱸ ᱠᱟᱱᱟ, ᱢᱮᱱᱠᱷᱟᱱ ᱩᱱᱠᱩᱣᱟᱜ ᱢᱚᱛᱟᱢᱚᱛ ᱦᱚᱸ ᱵᱟᱠᱚ ᱦᱟᱛᱟᱣ ᱠᱟᱫᱟ᱾ ᱚᱛᱷᱚᱪᱚ ᱦᱟᱱᱟ ᱡᱟᱦᱟᱸ ᱯᱳᱭᱞᱳ ᱡᱟᱹᱨᱤ ᱥᱟᱠᱟᱢ, ᱛᱟᱦᱚᱞᱮ ᱠᱩᱭᱞᱟᱹᱯᱟᱞ ᱢᱩᱞᱩᱠ, ᱪᱷᱚᱭᱟᱱᱤ ᱢᱩᱞᱩᱠ, ᱦᱩᱰᱤᱧ ᱛᱩᱝ, ᱢᱟᱨᱟᱝ ᱛᱩᱝ, ᱢᱟᱱ ᱵᱟᱨᱭᱟ ᱢᱩᱞᱩᱠ ᱨᱮᱭᱟᱜ ᱩᱞᱞᱮᱠᱷ ᱢᱮᱱᱟᱜᱼᱟ, ᱵᱟᱨᱦᱟ ᱨᱮᱭᱟᱜ ᱦᱚᱸ ᱵᱟᱨᱭᱟ ᱢᱩᱞᱩᱠ ᱩᱞᱞᱮᱠᱷ ᱢᱮᱱᱟᱜᱼᱟ᱾ ᱱᱩᱠᱩ ᱠᱚᱴᱷᱮᱱ ᱠᱷᱚᱡᱽ ᱛᱚᱞᱟᱥ ᱠᱟᱛᱮᱫ ᱦᱟᱛᱟᱣ ᱦᱩᱭ ᱠᱟᱱᱟ᱾ ᱱᱩᱠᱩ ᱫᱚ ᱢᱚᱛᱟᱢᱚᱛ ᱥᱮ ᱵᱤᱪᱟᱹᱨ ᱨᱮᱫᱚ ᱚᱝᱥᱚ ᱜᱨᱚᱦᱚᱱ ᱜᱮ ᱵᱟᱝ, ᱥᱮᱱ ᱞᱮᱱᱟ ᱠᱚ, ᱮᱴᱮᱱᱰᱮᱱᱥ ᱠᱚ ᱦᱟᱛᱟᱣ ᱟᱠᱟᱫ ᱛᱟᱠᱚᱣᱟ᱾ ᱟᱫᱚ ᱩᱱᱠᱩᱣᱟᱜ ᱮᱴᱮᱱᱰᱮᱱᱥ ᱦᱟᱛᱟᱣ ᱠᱟᱛᱮᱫ ᱜᱮ ᱩᱱᱠᱩ ᱧᱩᱛᱩᱢ ᱛᱮᱜᱮ ᱩᱪᱷᱟᱹᱱ ᱮᱱᱟ᱾ ᱛᱟᱦᱚᱞᱮ ᱛᱚ ᱩᱱᱠᱩ ᱦᱚᱸᱛᱚ ᱚᱯᱚᱨᱟᱫᱷ᱾ ᱟᱫᱚ ᱚᱱᱟ ᱞᱮᱠᱟᱛᱮ ᱡᱟᱦᱟᱸᱭ ᱠᱚᱠᱚ ᱢᱮᱱᱫᱟ ᱟᱞᱮ ᱵᱟᱞᱮ ᱥᱮᱱ ᱟᱠᱟᱱᱟ ᱟᱨ ᱟᱞᱮᱭᱟᱜ ᱧᱩᱛᱩᱢ ᱪᱮᱫᱟᱜ ᱦᱮᱱᱰᱵᱤᱞ ᱨᱮ ᱛᱟᱦᱮᱱᱟ, ᱱᱩᱠᱩ ᱦᱚᱸ ᱤᱧ ᱴᱷᱮᱱ ᱠᱚ ᱚᱵᱡᱮᱠᱥᱮᱱ ᱟᱠᱟᱫᱟ᱾ ᱱᱚᱣᱟ ᱞᱮᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱩᱨᱩᱞᱤᱭᱟᱹ ᱡᱮᱞᱟ ᱯᱟᱦᱴᱟ ᱫᱚᱞᱮ ᱜᱟᱞᱢᱟᱨᱟᱣ ᱠᱟᱫᱟ ᱵᱟᱨ ᱛᱮᱠᱷᱟ ᱫᱩᱲᱩᱵ ᱠᱟᱛᱮᱫ᱾ ᱟᱫᱚ ᱱᱚᱣᱟ ᱫᱚ ᱵᱟᱨ ᱯᱟᱦᱴᱟ ᱫᱚ ᱟᱞᱮ ᱫᱚ ᱵᱟᱹᱱᱩᱜ ᱞᱮᱭᱟ ᱱᱚᱰᱮ ᱫᱚ᱾ ᱱᱩᱠᱩ ᱫᱚ ᱡᱟᱦᱟᱸ ᱴᱷᱮᱱ ᱠᱚ ᱦᱚᱦᱚ ᱟᱠᱟᱫ ᱠᱚ ᱚᱸᱰᱮ ᱜᱮ ᱢᱟᱹᱡᱷᱤ ᱴᱷᱮᱱ ᱠᱚ ᱥᱮᱱ, ᱢᱟᱹᱡᱷᱤ ᱨᱮᱱ ᱦᱚᱯᱚᱱ ᱟᱛᱮᱫ ᱠᱚ ᱥᱮᱱ ᱟᱠᱟᱱᱟ᱾ ᱟᱫᱚ ᱱᱚᱣᱟᱛᱮ ᱯᱩᱨᱩᱞᱤᱭᱟᱹ ᱡᱮᱞᱟ ᱢᱚᱦᱚᱞ ᱫᱚ ᱯᱟᱦᱟᱲᱯᱩᱨ ᱵᱟᱨ ᱵᱟᱹᱱᱩᱜ ᱠᱚᱣᱟ, ᱱᱚᱣᱟ ᱜᱮ ᱟᱞᱮ ᱴᱷᱮᱱ ᱫᱚ᱾ ᱛᱟᱦᱚᱞᱮ ᱚᱸᱰᱮ ᱥᱮᱱᱚᱜ ᱨᱮᱭᱟᱜ ᱫᱚ ᱟᱯᱮᱭᱟᱜ ᱫᱚ ᱠᱳᱱᱳ, ᱟᱯᱮᱭᱟᱜ ᱪᱤᱱᱛᱟᱹ ᱵᱷᱟᱵᱽᱱᱟ? ᱡᱟᱦᱟᱸᱧ ᱟᱸᱡᱚᱢ ᱟᱠᱟᱫᱟ, ᱡᱟᱦᱟᱸᱭ ᱠᱚᱠᱚ ᱵᱟᱲᱮᱫ ᱠᱚᱣᱟ, ᱩᱱᱠᱩ ᱟᱛᱳ ᱨᱮᱱ ᱜᱮ ᱦᱚᱲ ᱫᱤᱱ ᱠᱟᱞᱚᱢ ᱠᱚ ᱦᱮᱡ ᱮᱱᱮᱡ ᱥᱮᱨᱮᱧ ᱠᱚ ᱦᱮᱡ ᱞᱮᱱᱟ, ᱱᱮᱥ ᱦᱚᱸ ᱠᱟᱛᱷᱟᱡ ᱠᱚ ᱦᱤᱡᱩᱜ ᱞᱟᱹᱜᱤᱫ᱾ ᱟᱫᱚ ᱚᱱᱟ ᱠᱚᱫᱚ ᱫᱤᱥᱩᱣᱟᱹ ᱵᱟᱵᱟ ᱛᱟᱠᱚ ᱢᱟ ᱵᱤᱪᱟᱹᱨ ᱯᱮ, ᱠᱷᱚᱡᱽ ᱛᱚᱞᱟᱥ ᱫᱚᱦᱚᱭ ᱛᱟᱵᱚᱱ ᱯᱮ᱾ ᱥᱟᱶᱛᱟ ᱥᱚᱢᱟᱡᱽ ᱫᱚ ᱥᱟᱱᱟᱢ ᱠᱚᱣᱟᱜ ᱠᱟᱱᱟ, ᱚᱠᱚᱭᱟᱜ ᱦᱚᱸ ᱮᱠᱚᱠ ᱫᱚ ᱵᱟᱝ ᱠᱟᱱᱟ᱾ ᱟᱨ ᱞᱤᱞᱤ ᱪᱷᱤᱪᱤ ᱨᱮᱭᱟᱜ ᱦᱚᱠ ᱦᱚᱸ ᱚᱠᱚᱭᱟᱜ ᱦᱚᱸ ᱵᱟᱹᱱᱩᱜ ᱛᱟᱵᱚᱱᱟ᱾ ᱱᱤᱭᱟᱹ ᱠᱚ ᱢᱮᱱ ᱠᱟᱛᱮ ᱡᱚᱦᱟᱨ᱾ ᱪᱟᱞᱟᱜ ᱵᱟᱨᱚᱱ ᱡᱮᱢᱚᱱ ᱢᱮᱱᱟᱜᱼᱟ, ᱚᱱᱟ ᱠᱚ ᱤᱫᱤ ᱠᱟᱛᱮ ᱢᱚᱦᱚᱞ ᱯᱟᱦᱴᱟ ᱠᱷᱚᱱᱟᱜ ᱵᱟᱨᱚᱱ ᱠᱟᱛᱷᱟ ᱫᱚ? ᱢᱚᱦᱚᱞ ᱯᱟᱦᱴᱟ ᱠᱷᱚᱱ ᱫᱚ ᱵᱟᱨᱚᱱ ᱵᱟᱹᱱᱩᱜᱼᱟ᱾ ᱡᱮᱞᱟ ᱢᱚᱦᱚᱞ ᱯᱟᱦᱴᱟ ᱠᱷᱚᱱ ᱫᱤᱱ ᱠᱟᱞᱚᱢ ᱜᱮ ᱚᱱᱟ ᱫᱚ ᱢᱤᱫᱴᱤᱡ ᱞᱮᱴᱟᱨ ᱯᱮᱰ ᱠᱷᱚᱱ ᱩᱪᱷᱟᱹᱱ ᱦᱩᱭ ᱞᱮᱱᱟ ᱡᱮ ᱱᱚᱣᱟ ᱨᱮᱭᱟᱜ ᱫᱟᱭ ᱡᱟᱦᱟᱸᱭ ᱠᱚ ᱦᱚᱲ ᱠᱚᱨᱮ ᱠᱚ ᱮᱥᱮᱫ ᱠᱚᱣᱟ ᱥᱮ ᱠᱟᱹᱭᱡᱟᱹ ᱠᱟᱹᱯᱷᱟᱹᱨᱤ ᱠᱚ ᱥᱨᱤᱥᱴᱤᱭᱟ, ᱱᱚᱣᱟ ᱨᱮᱭᱟᱜ ᱫᱟᱭ ᱫᱚ ᱡᱮᱞᱟ ᱢᱚᱦᱚᱞ ᱵᱟᱭ ᱦᱟᱛᱟᱣᱟ᱾